ᱡᱮ ᱟᱵᱚᱣᱟᱜ ᱜᱷᱟᱨᱚᱸᱡᱽ ᱨᱮ ᱟᱵᱚ ᱵᱚᱱ ᱞᱟᱸᱜᱟ ᱪᱟᱵᱟᱣ ᱠᱟᱱᱟ᱾ ᱪᱮᱫᱟᱜ? ᱟᱢ ᱢᱟ ᱮᱠᱮᱱ ᱵᱟᱹᱲᱤᱡᱟᱜ ᱮᱢ ᱵᱮᱸᱜᱮᱫᱟᱜ ᱠᱟᱱ, ᱟᱢ ᱢᱟ ᱵᱷᱟᱜᱮᱭᱟᱜ ᱢᱟ ᱵᱟᱢ ᱵᱮᱸᱜᱮᱫᱟᱜ ᱠᱟᱱ᱾ ᱟᱢ ᱚᱱᱟ ᱞᱟᱹᱭᱟᱭ ᱢᱮ ᱟᱢ ᱡᱟᱶᱟᱭ, ᱡᱮ ᱟᱢᱟᱜ ᱫᱚ ᱱᱚᱣᱟ ᱵᱷᱟᱜᱮ ᱜᱩᱱ ᱢᱮᱱᱟᱜᱼᱟ, ᱥᱮ ᱚᱱᱠᱟ ᱜᱮ ᱟᱢ ᱵᱟᱹᱦᱩ ᱦᱚᱸ ᱞᱟᱹᱭᱟᱭ ᱢᱮ ᱡᱮ ᱟᱢ ᱫᱚ ᱱᱚᱣᱟ ᱥᱟᱹᱲᱤ ᱛᱮᱢ ᱵᱟᱸᱫᱮ ᱞᱮᱱᱠᱷᱟᱱ ᱟᱹᱰᱤ ᱢᱚᱡᱮᱢ ᱧᱮᱞᱚᱜ ᱠᱟᱱᱟ, ᱱᱚᱰᱮ ᱵᱤᱸᱫᱤᱢ ᱞᱟᱜᱟᱣ ᱞᱮᱠᱷᱟᱱ ᱟᱹᱰᱤ ᱢᱚᱡᱮᱢ ᱧᱮᱞᱚᱜ ᱠᱟᱱᱟ, ᱥᱮ ᱟᱢ ᱫᱚ ᱟᱹᱰᱤ ᱢᱚᱡᱮᱢ ᱥᱮᱨᱮᱧ ᱫᱟᱲᱮᱭᱟᱜ ᱠᱟᱱᱟ᱾ ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱢᱟᱨᱠᱩᱥᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱚᱱᱟ ᱛᱟᱭᱚᱢ ᱟᱛᱢᱟ ᱫᱚ ᱩᱱᱤ ᱦᱟᱦᱟᱝᱠᱟᱨ ᱛᱮᱭ ᱤᱫᱤ ᱠᱮᱫᱮᱭᱟ᱾ ᱚᱸᱰᱮ ᱩᱱᱤ ᱫᱚ ᱵᱟᱨ ᱤᱥᱤ ᱥᱤᱧ ᱮ ᱛᱟᱦᱮᱸ ᱠᱟᱱᱟ ᱟᱨ ᱥᱟᱭᱛᱟᱱ ᱴᱷᱮᱱᱮ ᱵᱤᱰᱟᱹᱣ ᱚᱪᱚᱭᱮᱱᱟ᱾ ᱩᱱᱤ ᱫᱚ ᱵᱤᱨ ᱡᱟᱱᱣᱟᱨ ᱠᱚ ᱥᱟᱶᱛᱮᱭ ᱛᱟᱦᱮᱸ ᱠᱟᱱᱟ ᱟᱨ ᱫᱩᱛ ᱠᱚᱫᱚ ᱩᱱᱤ ᱠᱚ ᱥᱟᱵ ᱥᱩᱨᱟᱭ ᱠᱟᱱ ᱛᱟᱦᱮᱸ ᱠᱟᱱᱟ᱾ ᱡᱚᱦᱚᱱᱮ ᱥᱟᱵ ᱚᱪᱚᱭᱮᱱ ᱛᱟᱭᱚᱢ ᱡᱤᱥᱩ ᱫᱚ ᱜᱟᱹᱞᱤᱞᱤᱭᱟᱹ ᱛᱮᱭ ᱪᱟᱞᱟᱣ ᱮᱱᱟ ᱟᱨ ᱚᱸᱰᱮ ᱤᱥᱚᱨᱟᱜ ᱵᱷᱟᱹᱜᱤ ᱥᱚᱢᱵᱟᱫ ᱮ ᱞᱟᱹᱭ ᱥᱟᱰᱮ ᱠᱮᱫᱟ᱾ ᱩᱱᱤ ᱫᱚᱭ ᱢᱮᱱ ᱠᱮᱫᱟ, ᱚᱠᱛᱮ ᱫᱚ ᱥᱮᱴᱮᱨ ᱟᱠᱟᱱᱟ ᱟᱨ ᱤᱥᱚᱨᱟᱜ ᱨᱟᱡᱽ ᱫᱚ ᱥᱩᱨ ᱟᱠᱟᱱᱟ᱾ ᱢᱚᱱ ᱟᱹᱪᱩᱨ ᱛᱟᱯᱮ ᱟᱨ ᱵᱷᱟᱹᱜᱤ ᱥᱚᱢᱵᱟᱫ ᱨᱮ ᱯᱟᱹᱛᱭᱟᱹᱜ ᱯᱮ᱾ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱛᱚᱵᱮ ᱵᱷᱟᱹᱜᱤ ᱥᱚᱢᱵᱟᱫ ᱨᱮᱵᱚᱱ ᱧᱮᱞ ᱮᱫᱟ, ᱡᱤᱥᱩ ᱢᱟᱹᱥᱤ 40 ᱫᱤᱱ ᱦᱟᱦᱟᱝᱠᱟᱨ ᱨᱮᱭ ᱛᱟᱦᱮᱸ ᱠᱟᱱᱟ ᱟᱨ ᱚᱱᱟᱨᱮ ᱱᱩᱠᱩ ᱫᱩᱛ ᱠᱚ ᱩᱱᱤ ᱠᱚ ᱜᱚᱲᱚᱣᱟᱭ ᱠᱟᱱ ᱛᱟᱦᱮᱸ ᱠᱟᱱᱟ᱾ ᱟᱨ ᱢᱩᱪᱟᱹᱫ ᱨᱮᱵᱚᱱ ᱧᱮᱞ ᱮᱫᱟ, ᱩᱱᱤ ᱟᱛᱳ ᱛᱮᱭ ᱦᱤᱡᱩᱜ ᱠᱟᱱᱟ ᱟᱨ ᱦᱚᱲᱮ ᱢᱮᱛᱟ ᱠᱚ ᱠᱟᱱᱟ ᱡᱮ ᱥᱮᱨᱢᱟ ᱨᱟᱡᱚᱥᱴᱤ ᱫᱚ ᱥᱩᱨ ᱨᱮ ᱢᱮᱱᱟᱜᱼᱟ, ᱢᱟ ᱵᱷᱟᱹᱜᱤ ᱥᱚᱢᱵᱟᱫ ᱨᱮ ᱯᱟᱹᱛᱭᱟᱹᱜ ᱯᱮ ᱟᱨ ᱢᱚᱱ ᱟᱹᱪᱩᱨ ᱯᱮ᱾ ᱟᱫᱚ ᱱᱚᱣᱟ ᱦᱟᱦᱟᱝᱠᱟᱨ ᱨᱮ 40 ᱫᱤᱱ, ᱚᱱᱟ ᱨᱮᱱᱟᱜ ᱢᱚᱛᱞᱚᱵ ᱫᱚ ᱪᱮᱫ ᱠᱟᱱᱟ? ᱢᱚᱛᱞᱚᱵ ᱫᱚ ᱱᱤᱭᱟᱹ ᱜᱮ ᱡᱮ 40 ᱫᱤᱱ ᱵᱚᱞᱮ ᱫᱟᱠᱟ ᱩᱛᱩ ᱞᱟᱹᱜᱤᱫ ᱚᱱᱟᱨᱮ ᱩᱱᱤ ᱫᱚ ᱵᱟᱭ ᱜᱚᱨᱚᱡᱽ ᱞᱮᱱᱟ, ᱥᱮ ᱱᱚᱜᱼᱚᱭ ᱠᱤᱪᱨᱤᱡ ᱠᱷᱟᱹᱰᱩᱣᱟᱹᱜ ᱞᱟᱹᱜᱤᱫ ᱚᱱᱟᱨᱮ ᱩᱱᱤ ᱵᱟᱭ ᱜᱚᱨᱚᱡᱽ ᱞᱮᱱᱟ, ᱥᱮ ᱚᱠᱟᱨᱮ ᱢᱮᱱᱟᱭᱟ ᱚᱲᱟᱜ ᱫᱩᱣᱟᱹᱨ ᱚᱱᱟᱨᱮ ᱵᱟᱭ ᱜᱚᱨᱚᱡᱽ ᱞᱮᱱᱟ᱾ ᱛᱚᱵᱮ ᱡᱤᱥᱩ ᱢᱟᱹᱥᱤ ᱚᱠᱟ ᱰᱟᱦᱟᱨᱮ ᱩᱫᱩᱜ ᱟᱵᱚᱱ ᱠᱟᱱ ᱡᱮ 40 ᱫᱤᱱ ᱦᱟᱦᱟᱝᱠᱟᱨ ᱨᱮ, ᱵᱚᱞᱮ ᱚᱱᱟ ᱵᱩᱨᱩ ᱨᱮ ᱢᱮᱱᱟᱭᱟ 40 ᱫᱤᱱ, ᱮᱠᱮᱱ ᱪᱟᱸᱫᱩ ᱵᱟᱵᱟ ᱴᱷᱮᱡ ᱵᱷᱚᱨᱥᱟ ᱠᱟᱛᱮ᱾ ᱡᱤᱥᱩ ᱢᱟᱹᱥᱤ ᱦᱟᱦᱟᱝᱠᱟᱨ ᱨᱮ ᱩᱯᱟᱹᱥ ᱠᱮᱫᱟ᱾ ᱟᱫᱚ ᱱᱚᱣᱟ ᱫᱚ ᱪᱮᱫ ᱵᱟᱠᱷᱨᱟ? ᱱᱚᱰᱮ ᱵᱚᱱ ᱧᱮᱞᱟ ᱵᱟᱨᱭᱟ ᱢᱮᱱᱟᱜᱼᱟ᱾ ᱢᱤᱫᱴᱮᱡ ᱦᱩᱭᱩᱜ ᱠᱟᱱᱟ ᱦᱚᱲᱢᱚ ᱛᱮᱱᱟᱜ ᱨᱮᱸᱜᱮᱡ ᱟᱨ ᱢᱤᱫᱴᱮᱡ ᱦᱩᱭᱩᱜ ᱠᱟᱱᱟ ᱟᱛᱢᱟ ᱛᱤᱱᱟᱹᱜ ᱨᱮᱸᱜᱮᱡ᱾ ᱦᱚᱲᱢᱚ ᱛᱤᱱᱟᱹᱜ ᱨᱮᱸᱜᱮᱡ ᱫᱚ ᱱᱚᱜᱼᱚᱭ ᱡᱮ ᱟᱢ ᱫᱟᱠᱟᱢ ᱡᱚᱢᱮᱫ, ᱱᱚᱜᱼᱚᱭ ᱡᱮ ᱟᱢ ᱫᱟᱜ ᱮᱢ ᱧᱩᱭᱮᱫ, ᱱᱚᱜᱼᱚᱭ ᱥᱮ ᱵᱷᱟᱜᱮ ᱵᱷᱟᱜᱮ ᱡᱤᱞ ᱩᱛᱩ, ᱫᱟᱠᱟ ᱩᱛᱩ, ᱛᱚᱵᱮ ᱱᱚᱣᱟ ᱫᱚ ᱦᱚᱲᱢᱚ ᱛᱤᱱᱟᱹᱜ ᱨᱮᱸᱜᱮᱡ ᱠᱟᱱᱟ᱾ ᱢᱮᱱᱠᱷᱟᱱ ᱟᱛᱢᱟ ᱛᱤᱱᱟᱹᱜ ᱨᱮᱸᱜᱮᱡ ᱫᱚ ᱱᱚᱣᱟ ᱠᱟᱱᱟ, ᱟᱢᱮᱢ ᱠᱷᱚᱡᱚᱜ ᱠᱟᱱᱟ ᱫᱩᱞᱟᱹᱲ, ᱟᱢᱮᱢ ᱠᱷᱚᱡᱚᱜ ᱠᱟᱱᱟ ᱫᱟᱭᱟ᱾ ᱟᱨ ᱚᱱᱟ ᱞᱮᱠᱟᱛᱮ ᱵᱚᱞᱮ ᱚᱠᱟ ᱡᱚᱠᱷᱮᱡ ᱵᱚᱱ ᱧᱮᱞᱟ ᱦᱚᱲᱢᱚ ᱛᱤᱱᱟᱹᱜ ᱨᱮᱸᱜᱮᱡ ᱟᱨ ᱱᱚᱣᱟ ᱟᱛᱢᱟ ᱛᱤᱱᱟᱹᱜ ᱨᱮᱸᱜᱮᱡ, ᱟᱵᱚ ᱫᱚ ᱵᱟᱵᱚᱱ ᱡᱚᱠᱷᱟ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱟᱵᱚ ᱟᱹᱰᱤ ᱛᱟᱠᱞᱤᱯ ᱨᱮᱵᱚᱱ ᱯᱟᱲᱟᱜ ᱠᱟᱱᱟ᱾ ᱟᱫᱚ ᱱᱚᱣᱟ ᱥᱚᱸᱜᱮ ᱟᱨᱦᱚᱸ ᱵᱚᱱ ᱧᱮᱞᱟ ᱡᱮ ᱟᱢ ᱴᱷᱮᱱ ᱡᱩᱫᱤ ᱫᱟᱲᱮ ᱢᱮᱱᱟᱜᱼᱟ, ᱛᱚᱵᱮ ᱚᱱᱟ ᱫᱟᱲᱮ ᱟᱢ ᱦᱚᱲ ᱴᱷᱮᱱ ᱮᱢ ᱩᱫᱩᱜ ᱮᱫᱟ, ᱢᱮᱱᱠᱷᱟᱱ ᱚᱱᱟ ᱫᱟᱲᱮ ᱫᱚ ᱟᱢ ᱠᱟᱹᱢᱤ ᱨᱮᱢ ᱞᱟᱜᱟᱣ ᱮᱫᱟ ᱥᱮ ᱵᱟᱝ? ᱟᱢᱟᱜ ᱫᱟᱲᱮ ᱢᱮᱱᱟᱜᱼᱟ, ᱟᱫᱚ ᱚᱱᱟ ᱫᱟᱲᱮ ᱛᱮ ᱟᱛᱳ ᱨᱮ ᱦᱚᱲ ᱠᱚᱢ ᱜᱚᱲᱚ ᱟᱠᱚ ᱠᱟᱱᱟ ᱥᱮ ᱵᱟᱝ? ᱥᱮ ᱟᱢ ᱫᱚ ᱚᱱᱟ ᱫᱟᱲᱮ ᱢᱮᱱᱟᱜ ᱛᱮ ᱦᱚᱲ ᱠᱚᱢ ᱵᱚᱛᱚᱨ ᱦᱚᱪᱚᱭᱮᱫ ᱠᱚᱣᱟ? ᱥᱮ ᱟᱢ ᱫᱚ ᱚᱱᱟ ᱫᱟᱲᱮ ᱢᱮᱱᱟᱜ ᱛᱮ ᱜᱤᱫᱽᱨᱟᱹ ᱠᱚᱢ ᱵᱚᱛᱚᱨ ᱦᱚᱪᱚᱭᱮᱫ ᱠᱚᱣᱟ? ᱟᱨ ᱚᱱᱠᱟᱛᱮ ᱢᱚᱡᱽ ᱢᱚᱡᱽ ᱡᱤᱱᱤᱥ ᱦᱚᱲᱮᱢ ᱨᱮᱡ ᱮᱫ ᱠᱚᱣᱟ᱾ ᱟᱫᱚ ᱚᱱᱟ ᱞᱮᱠᱟ ᱛᱮᱵᱚᱱ ᱧᱮᱞᱟ ᱡᱮ ᱟᱵᱚᱣᱟᱜ ᱟᱭᱢᱟ ᱫᱟᱲᱮ ᱢᱮᱱᱟᱜᱼᱟ, ᱟᱭᱢᱟ ᱨᱮᱸᱜᱮᱡ ᱢᱮᱱᱟᱜᱼᱟ᱾ ᱟᱫᱚ ᱱᱚᱣᱟ ᱠᱚ ᱥᱟᱱᱟᱢ ᱱᱚᱣᱟ 40 ᱫᱤᱱ ᱨᱮ ᱧᱮᱞ ᱦᱩᱭᱩᱜ ᱛᱟᱵᱚᱱᱟ ᱡᱮ ᱤᱧ ᱫᱚ ᱦᱚᱲᱢᱚ ᱛᱤᱱᱟᱹᱜ ᱨᱮᱸᱜᱮᱡ ᱢᱮᱱᱟᱜ ᱛᱤᱧᱟᱹ, ᱥᱮ ᱟᱛᱢᱟ ᱛᱤᱱᱟᱹᱜ ᱨᱮᱸᱜᱮᱡ ᱢᱮᱱᱟᱜ ᱛᱤᱧᱟᱹ, ᱥᱮ ᱦᱚᱲᱢᱚ ᱛᱤᱱᱟᱹᱜ ᱫᱟᱲᱮ ᱢᱮᱱᱟᱜ ᱛᱮ ᱤᱧ ᱫᱚ ᱡᱳᱨᱤᱧ ᱩᱫᱩᱜ ᱮᱫᱟ᱾ ᱟᱫᱚ ᱟᱵᱚ ᱛᱤᱦᱤᱧ ᱰᱟᱦᱟᱨ ᱨᱮ ᱩᱫᱩᱜ ᱟᱵᱚᱱ ᱠᱟᱱᱟ, ᱚᱠᱟ ᱡᱚᱠᱷᱮᱡ ᱫᱚ ᱟᱵᱚ ᱵᱚᱱ ᱧᱮᱞᱟ, ᱤᱧ ᱫᱚ ᱡᱚᱢᱟᱜ ᱨᱮᱜᱮ ᱵᱚᱞᱮ ᱡᱚᱢ ᱞᱟᱹᱜᱤᱫ ᱤᱧ ᱵᱟᱧᱪᱟᱜ ᱠᱟᱱᱟ, ᱤᱧ ᱫᱚ ᱚᱲᱟᱜ ᱵᱟᱝᱠᱷᱟᱱ ᱫᱚ ᱵᱟᱹᱧ ᱵᱟᱧᱪᱟᱜ ᱠᱟᱱᱟ, ᱥᱮ ᱤᱧ ᱫᱚ ᱠᱤᱪᱨᱤᱡ ᱵᱟᱹᱱᱩᱜ ᱛᱮ ᱵᱟᱹᱧ ᱵᱟᱧᱪᱟᱜ ᱠᱟᱱᱟ᱾ ᱡᱤᱥᱩᱭ ᱞᱟᱹᱭ ᱟᱵᱚᱱ ᱠᱟᱱᱟ ᱡᱮ ᱟᱵᱚᱣᱟᱜ ᱡᱤᱝᱜᱤ ᱨᱮ ᱟᱢ ᱡᱩᱫᱤ ᱵᱟᱧᱪᱟᱜ ᱮᱢ ᱢᱮᱱᱫᱟ, ᱛᱚᱵᱮ ᱤᱥᱥᱚᱨ ᱴᱷᱮᱡ, ᱪᱟᱸᱫᱩ ᱵᱟᱵᱟ ᱴᱷᱮᱡ ᱵᱷᱚᱨᱥᱟᱜ ᱢᱮ᱾ ᱟᱫᱚ ᱚᱱᱟ ᱠᱷᱟᱹᱛᱤᱨ ᱛᱮ ᱱᱚᱜᱼᱚᱭ ᱡᱮ ᱡᱚᱢ ᱧᱩ, ᱚᱱᱟ ᱫᱚ ᱢᱟᱨᱟᱝᱟᱜ ᱫᱚ ᱵᱟᱝ ᱠᱟᱱᱟ᱾ ᱱᱚᱜᱼᱚᱭ ᱡᱮ ᱠᱤᱪᱨᱤᱡ ᱠᱷᱟᱹᱸᱰᱩᱣᱟᱹᱜ, ᱚᱱᱟ ᱫᱚ ᱢᱟᱨᱟᱝᱟᱜ ᱫᱚ ᱵᱟᱝ ᱠᱟᱱᱟ᱾ ᱥᱮ ᱱᱚᱜᱼᱚᱭ ᱚᱲᱟᱜ ᱫᱩᱣᱟᱹᱨ, ᱚᱱᱟ ᱫᱚ ᱢᱟᱨᱟᱝᱟᱜ ᱫᱚ ᱵᱟᱝ ᱠᱟᱱᱟ᱾ ᱟᱫᱚ ᱚᱱᱟ ᱞᱮᱠᱟᱛᱮ ᱱᱚᱣᱟ 40 ᱫᱤᱱ ᱵᱚᱞᱮ ᱮᱠᱮᱱ ᱤᱥᱥᱚᱨ ᱵᱟᱵᱟ ᱴᱷᱮᱡ, ᱪᱟᱸᱫᱩ ᱵᱟᱵᱟ ᱴᱷᱮᱡ ᱟᱢᱟᱜ ᱵᱷᱚᱨᱥᱟ, ᱟᱢᱟᱜ ᱵᱤᱱᱛᱤ, ᱟᱢᱟᱜ ᱠᱚᱭ ᱡᱚᱝ᱾ ᱟᱫᱚ ᱱᱚᱣᱟ ᱫᱚ ᱢᱤᱫᱴᱮᱡ ᱱᱚᱢᱩᱱᱟ ᱠᱟᱱᱟ, ᱵᱚᱞᱮ ᱟᱵᱚ ᱡᱤᱥᱩ ᱞᱮᱠᱟ ᱚᱲᱟᱜ ᱫᱩᱣᱟᱹᱨ ᱵᱟᱹᱜᱤ ᱠᱟᱛᱮ ᱵᱩᱨᱩ ᱨᱮᱧ ᱪᱟᱞᱟᱜᱼᱟ, ᱚᱱᱠᱟ ᱦᱚᱭᱛᱳ ᱵᱟᱝ ᱦᱩᱭᱩᱜᱼᱟ᱾ ᱢᱮᱱᱠᱷᱟᱱ ᱠᱟᱛᱷᱟ ᱫᱚ ᱱᱤᱭᱟᱹ ᱠᱟᱱᱟ ᱡᱮ ᱟᱵᱚᱣᱟᱜ ᱥᱟᱱᱟᱢ ᱠᱟᱹᱢᱤ, ᱟᱵᱚᱣᱟᱜ ᱥᱟᱱᱟᱢ ᱠᱟᱛᱷᱟ, ᱟᱵᱚᱣᱟᱜ ᱥᱟᱱᱟᱢ ᱦᱩᱫᱤᱥ ᱡᱮᱢᱚᱱ ᱪᱟᱸᱫᱩ ᱵᱟᱵᱟ ᱴᱷᱮᱡ ᱛᱟᱦᱮᱱ᱾ ᱟᱨ ᱚᱱᱟ ᱞᱮᱠᱟᱛᱮ ᱱᱚᱣᱟ ᱫᱚ ᱱᱚᱢᱩᱱᱟ ᱠᱟᱱᱟ ᱡᱮ ᱟᱵᱚ ᱫᱚ ᱪᱟᱸᱫᱩ ᱵᱟᱵᱟᱭ ᱠᱩᱞ ᱟᱠᱟᱫ ᱵᱚᱱᱟ ᱩᱱᱤ ᱴᱷᱮᱡ ᱜᱮᱵᱚᱱ ᱨᱩᱣᱟᱹᱲ ᱪᱟᱞᱟᱜᱼᱟ᱾ ᱡᱤᱝᱜᱤ ᱨᱮ ᱟᱨ ᱢᱤᱫᱴᱮᱡ ᱢᱮᱱᱟᱜᱼᱟ, ᱱᱚᱜᱼᱚᱭ ᱡᱮ ᱟᱵᱚᱣᱟᱜ ᱚᱱᱛᱚᱨ ᱢᱮᱱᱟᱜ, ᱱᱚᱜᱼᱚᱭ ᱡᱮ ᱟᱵᱚ ᱵᱚᱱ ᱦᱩᱫᱤᱥᱮᱫ, ᱛᱚᱵᱮ ᱱᱚᱣᱟ ᱚᱱᱛᱚᱨ ᱨᱮ, ᱱᱚᱣᱟ ᱢᱚᱱ ᱨᱮ ᱵᱷᱟᱹᱜᱤ ᱟᱨ ᱵᱟᱹᱲᱤᱡ, ᱵᱷᱟᱹᱜᱤ ᱟᱨ ᱵᱟᱹᱲᱤᱡ, ᱱᱚᱣᱟ ᱠᱤᱱ ᱨᱮᱱᱟᱜ ᱵᱚᱞᱮ ᱥᱚᱵ ᱥᱚᱢᱚᱭ ᱱᱩᱠᱤᱱ ᱠᱤᱱ ᱛᱟᱹᱯᱤᱧ ᱠᱟᱱᱟ᱾ ᱥᱚᱵ ᱥᱚᱢᱚᱭ ᱱᱩᱠᱩ ᱥᱤᱢ ᱠᱚ ᱛᱩᱯᱩᱫ ᱮᱫ ᱠᱚ ᱞᱮᱠᱟ, ᱚᱠᱟᱴᱟᱜ ᱵᱷᱟᱹᱜᱤᱭᱟᱜ ᱠᱟᱱᱟ ᱟᱨ ᱚᱠᱟᱴᱟᱜ ᱵᱟᱹᱲᱤᱡᱟᱜ ᱠᱟᱱᱟ, ᱟᱵᱚᱣᱟᱜ ᱢᱚᱱ ᱨᱮ ᱚᱱᱟ ᱛᱟᱯᱟᱢᱚᱜ ᱠᱟᱱᱟ, ᱛᱟᱹᱠᱤᱡᱚᱜ ᱠᱟᱱᱟ᱾ ᱟᱫᱚ ᱚᱠᱟ ᱡᱚᱠᱷᱮᱡ ᱵᱚᱱ ᱧᱮᱞᱟ ᱡᱮ ᱤᱧ ᱫᱚ ᱵᱷᱟᱹᱜᱤᱭᱟᱜ ᱫᱚ ᱵᱟᱹᱧ ᱥᱟᱵ ᱫᱚᱦᱚᱭᱮᱫᱟ, ᱤᱧ ᱫᱚ ᱚᱠᱟᱴᱟᱜ ᱵᱟᱹᱲᱤᱡᱟᱜ ᱠᱟᱱᱟ ᱚᱱᱟᱜᱤᱧ ᱥᱟᱵ ᱫᱚᱦᱚᱭᱮᱫᱟ᱾ ᱟᱫᱚ ᱚᱱᱟ ᱠᱷᱟᱹᱛᱤᱨ ᱛᱮ ᱱᱚᱣᱟ ᱫᱚ ᱟᱵᱚ ᱵᱚᱱ ᱧᱮᱞᱟ ᱡᱮ ᱟᱵᱚᱣᱟᱜ ᱡᱤᱝᱜᱤ ᱨᱮ ᱚᱠᱟᱴᱟᱜ ᱵᱷᱟᱹᱜᱤᱭᱟᱜ ᱠᱟᱱᱟ ᱚᱱᱟ ᱡᱮᱢᱚᱱᱤᱧ ᱥᱟᱵ ᱫᱚᱦᱚᱭ, ᱟᱨ ᱚᱠᱟᱴᱟᱜ ᱵᱟᱹᱲᱤᱡᱟᱜ ᱠᱟᱱᱟ ᱚᱱᱟ ᱠᱚᱫᱚ ᱡᱮᱢᱚᱱᱤᱧ ᱵᱟᱹᱜᱤᱭᱟ, ᱚᱱᱟ ᱠᱚᱫᱚ ᱡᱮᱢᱚᱱ ᱵᱟᱹᱧ ᱢᱮᱫ ᱞᱩᱛᱩᱨᱟ᱾ ᱟᱫᱚ ᱚᱱᱟᱛᱮ ᱡᱟᱦᱟᱸᱭ ᱥᱚᱸᱜᱮ ᱟᱢᱟᱜ ᱥᱟᱹᱜᱟᱹᱭ ᱢᱮᱱᱟᱜᱼᱟ, ᱩᱱᱤᱭᱟᱜ ᱵᱷᱟᱹᱜᱤ ᱜᱩᱱ ᱪᱮᱫ ᱪᱮᱫ ᱢᱮᱱᱟᱜ ᱛᱟᱭᱟ, ᱩᱱᱤᱭᱟᱜ ᱵᱷᱟᱹᱜᱤ ᱪᱮᱫ ᱪᱮᱫ ᱠᱟᱛᱷᱟ ᱢᱮᱱᱟᱜ ᱛᱟᱭᱟ, ᱟᱫᱚ ᱚᱠᱟ ᱥᱚᱢᱚᱭ ᱟᱵᱚ ᱵᱚᱱ ᱧᱮᱞᱟ ᱩᱱᱤᱭᱟᱜ ᱚᱠᱟ ᱫᱳᱥ ᱠᱟᱱ ᱛᱟᱭᱟ, ᱚᱠᱟᱴᱟᱜ ᱦᱚᱭᱛᱳ ᱵᱮᱜᱚᱨ ᱵᱟᱰᱟᱭ ᱛᱮᱭ ᱠᱟᱹᱢᱤ ᱞᱮᱫᱟ, ᱟᱢ ᱫᱚ ᱚᱱᱟ ᱛᱮᱜᱮ ᱩᱱᱤᱢ ᱵᱤᱪᱟᱹᱨ ᱮᱫᱮᱭᱟ᱾ ᱟᱫᱚ ᱚᱱᱟᱛᱮ ᱟᱭᱢᱟ ᱡᱚᱠᱷᱮᱡ ᱟᱵᱚᱨᱮᱱ ᱜᱤᱫᱽᱨᱟᱹ ᱠᱚ ᱢᱮᱱᱟᱜ ᱠᱚ, ᱟᱫᱚ ᱩᱱᱠᱩ ᱵᱚᱱ ᱫᱳᱥ ᱛᱷᱟᱠᱟᱣ ᱠᱟᱠᱚᱣᱟ, ᱟᱢ ᱫᱚ ᱠᱟᱛᱷᱟ ᱵᱟᱢ ᱟᱸᱡᱚᱢ ᱮᱫᱟ, ᱟᱢ ᱫᱚ ᱥᱚᱢᱚᱭ ᱨᱮ ᱵᱟᱢ ᱦᱤᱡᱩᱜ ᱠᱟᱱᱟ᱾ ᱢᱮᱱᱠᱷᱟᱱ ᱩᱱᱤ ᱜᱤᱫᱽᱨᱟᱹ ᱚᱠᱟ ᱵᱷᱟᱹᱜᱤ ᱜᱩᱱ ᱢᱮᱱᱟᱜ ᱛᱟᱭ, ᱩᱱᱤ ᱠᱩᱲᱤ ᱜᱤᱫᱽᱨᱟᱹ ᱚᱠᱟ ᱵᱷᱟᱹᱜᱤ ᱜᱩᱱ ᱢᱮᱱᱟᱜ ᱛᱟᱭ, ᱚᱱᱟ ᱫᱚ ᱵᱟᱵᱚᱱ ᱦᱩᱫᱤᱥᱟ᱾ ᱟᱫᱚ ᱚᱱᱟ ᱞᱮᱠᱟ ᱛᱮᱵᱚᱱ ᱧᱮᱞᱟ ᱡᱮ ᱟᱵᱚᱣᱟᱜ ᱜᱷᱟᱨᱚᱸᱡᱽ ᱨᱮ ᱟᱵᱚ ᱵᱚᱱ ᱞᱟᱸᱜᱟ ᱪᱟᱵᱟᱣ ᱠᱟᱱᱟ᱾ ᱪᱮᱫᱟᱜ? ᱟᱢ ᱢᱟ ᱮᱠᱮᱱ ᱵᱟᱹᱲᱤᱡᱟᱜ ᱮᱢ ᱵᱮᱸᱜᱮᱫᱟᱜ ᱠᱟᱱ, ᱟᱢ ᱢᱟ ᱵᱷᱟᱹᱜᱤᱭᱟᱜ ᱢᱟ ᱵᱟᱢ ᱵᱮᱸᱜᱮᱫᱟᱜ ᱠᱟᱱ᱾ ᱟᱫᱚ ᱚᱱᱟᱛᱮ ᱡᱩᱨᱤᱯᱟᱹᱨᱤ ᱛᱟᱞᱟ ᱨᱮᱦᱚᱸ ᱡᱮ ᱡᱩᱨᱤ ᱠᱟᱱ ᱛᱟᱢᱟᱭ, ᱚᱠᱟᱴᱟᱜ ᱵᱷᱟᱹᱜᱤᱭᱟᱜ ᱡᱤᱱᱤᱥ ᱢᱮᱱᱟᱜᱼᱟ, ᱡᱮ ᱩᱱᱤ ᱫᱚ ᱢᱚᱡᱽ ᱢᱚᱡᱮ ᱫᱟᱠᱟ ᱩᱛᱩ ᱫᱟᱲᱮᱭᱟᱜ ᱠᱟᱱᱟ, ᱥᱮ ᱱᱩᱭ ᱫᱚ ᱟᱹᱰᱤ ᱢᱚᱡᱮ ᱠᱟᱹᱢᱤ ᱫᱟᱲᱮᱭᱟᱜ ᱠᱟᱱᱟ, ᱛᱚᱵᱮ ᱡᱩᱨᱤᱯᱟᱹᱨᱤ ᱛᱟᱞᱟᱨᱮ ᱟᱵᱚ ᱵᱚᱱ ᱧᱮᱞᱟ ᱚᱠᱟᱴᱟᱜ ᱵᱷᱟᱹᱜᱤ ᱜᱩᱱ ᱢᱮᱱᱟᱜᱼᱟ, ᱟᱢ ᱚᱱᱟ ᱞᱟᱹᱭᱟᱭ ᱢᱮ ᱟᱢ ᱡᱟᱶᱟᱭ, ᱡᱮ ᱟᱢᱟᱜ ᱫᱚ ᱱᱚᱣᱟ ᱵᱷᱟᱹᱜᱤ ᱜᱩᱱ ᱢᱮᱱᱟᱜᱼᱟ᱾ ᱥᱮ ᱚᱱᱠᱟ ᱜᱮ ᱟᱢ ᱵᱟᱹᱦᱩ ᱦᱚᱸ ᱞᱟᱹᱭᱟᱭ ᱢᱮ ᱡᱮ ᱟᱢ ᱫᱚ ᱱᱚᱣᱟ ᱥᱟᱹᱲᱤ ᱛᱮᱢ ᱵᱟᱸᱫᱮ ᱞᱮᱱᱠᱷᱟᱱ ᱟᱹᱰᱤ ᱢᱚᱡᱮᱢ ᱧᱮᱞᱚᱜ ᱠᱟᱱᱟ, ᱱᱚᱰᱮ ᱵᱤᱸᱫᱤᱢ ᱞᱟᱜᱟᱣ ᱞᱮᱠᱷᱟᱱ ᱟᱹᱰᱤ ᱢᱚᱡᱮᱢ ᱧᱮᱞᱚᱜ ᱠᱟᱱᱟ, ᱥᱮ ᱟᱢ ᱫᱚ ᱟᱹᱰᱤ ᱢᱚᱡᱮᱢ ᱥᱮᱨᱮᱧ ᱫᱟᱲᱮᱭᱟᱜ ᱠᱟᱱᱟ᱾ ᱛᱚᱵᱮ ᱱᱚᱝᱠᱟᱛᱮ ᱟᱵᱚ ᱵᱚᱱ ᱵᱩᱡᱷᱟᱹᱣ ᱧᱟᱢᱟ ᱱᱚᱜᱼᱚᱭ ᱡᱮ ᱩᱯᱟᱹᱥ ᱚᱠᱛᱮ, ᱱᱚᱜᱼᱚᱭ ᱡᱮ ᱜᱟᱸᱰᱚᱱ ᱚᱠᱛᱮ ᱵᱷᱟᱹᱜᱤ ᱵᱷᱟᱹᱜᱤᱭᱟᱜ ᱡᱤᱱᱤᱥ ᱠᱚ ᱛᱩᱢᱟᱹᱞ ᱩᱰᱩᱠ, ᱟᱨ ᱚᱱᱟ ᱞᱮᱠᱟᱛᱮ ᱟᱵᱚᱣᱟᱜ ᱜᱷᱟᱨᱚᱸᱡᱽ ᱨᱮ ᱵᱚᱞᱮ ᱥᱩᱞᱩᱠ ᱦᱤᱡᱩᱜᱼᱟ, ᱡᱩᱨᱤᱯᱟᱹᱨᱤ ᱛᱟᱞᱟᱨᱮ, ᱜᱤᱫᱽᱨᱟᱹ ᱠᱚ ᱛᱟᱞᱟᱨᱮ, ᱟᱨ ᱟᱛᱳ ᱨᱮ ᱟᱵᱚ ᱥᱟᱱᱟᱢ ᱠᱚ ᱡᱮᱢᱚᱱ ᱚᱱᱟ ᱜᱮᱵᱚᱱ ᱧᱮᱞ ᱴᱷᱤᱠ ᱚᱠᱟᱴᱟᱜ ᱵᱷᱟᱹᱜᱤᱭᱟᱜ ᱠᱟᱱᱟ᱾ ᱟᱵᱚᱣᱟᱜ ᱰᱟᱦᱟᱨ ᱵᱟᱹᱱᱩᱜᱼᱟ, ᱟᱭᱢᱟ ᱦᱚᱲ ᱵᱚᱱ ᱧᱮᱞᱟ, ᱩᱱᱠᱩ ᱠᱚ ᱟᱫ ᱟᱠᱟᱱᱟ᱾ ᱟᱨ ᱪᱤᱠᱟ ᱛᱮᱠᱚ ᱟᱫ ᱟᱠᱟᱱᱟ? ᱡᱟᱹᱥᱛᱤ ᱠᱟᱭ ᱛᱮᱵᱚᱱ ᱧᱮᱞᱟ, ᱩᱱᱤᱭᱟᱜ ᱰᱟᱦᱟᱨ ᱵᱟᱹᱱᱩᱜ ᱠᱷᱟᱹᱛᱤᱨ ᱛᱮ, ᱵᱚᱞᱮ ᱥᱚᱝᱥᱟᱨ ᱨᱮ ᱢᱚᱱ ᱵᱟᱹᱱᱩᱜ ᱛᱟᱭᱟ, ᱥᱮ ᱚᱲᱟᱜ ᱫᱩᱣᱟᱹᱨ ᱨᱮ ᱢᱚᱱ ᱵᱟᱹᱱᱩᱜ ᱛᱟᱭᱟ᱾ ᱪᱮᱫᱟᱜ? ᱰᱟᱦᱟᱨ ᱵᱟᱹᱱᱩᱜ ᱛᱟᱭᱟ᱾ ᱛᱚᱵᱮ ᱟᱢᱟᱜ ᱰᱟᱦᱟᱨ ᱡᱩᱫᱤ ᱤᱥᱥᱚᱨ ᱵᱟᱵᱟ ᱴᱷᱮᱡ ᱛᱟᱦᱮᱱᱟ, ᱤᱥᱥᱚᱨ ᱵᱟᱵᱟ ᱥᱮᱫ ᱟᱢᱮᱢ ᱪᱟᱞᱟᱜ ᱠᱟᱱᱟ, ᱛᱚᱵᱮ ᱤᱥᱥᱚᱨ ᱵᱟᱵᱟ ᱜᱮᱭ ᱞᱟᱹᱭ ᱟᱢᱟ ᱡᱮ ᱱᱩᱠᱩ ᱡᱮ ᱛᱤᱱᱟᱹᱜ ᱦᱚᱲ ᱢᱮᱱᱟᱜ ᱠᱚᱣᱟ ᱟᱢᱟᱜ ᱜᱷᱟᱨᱚᱸᱡᱽ ᱨᱮ, ᱟᱢᱨᱮᱱ ᱜᱩᱛᱤᱭᱟᱹ, ᱩᱱᱠᱩ ᱧᱮᱞ ᱡᱩᱛ ᱠᱚᱢ᱾ ᱛᱚᱵᱮ ᱚᱱᱟ ᱰᱟᱦᱟᱨ ᱛᱟᱦᱮᱱ ᱛᱟᱢ ᱠᱷᱟᱡ ᱤᱥᱥᱚᱨ ᱵᱟᱵᱟ ᱴᱷᱮᱡ ᱪᱟᱞᱟᱜ ᱞᱟᱹᱜᱤᱫ, ᱛᱚᱵᱮ ᱱᱩᱠᱩ ᱦᱚᱲᱮᱢ ᱧᱮᱞ ᱠᱚᱣᱟ, ᱱᱩᱭ ᱫᱚ ᱟᱢᱨᱮᱱ ᱵᱚᱭᱦᱟ ᱢᱤᱥᱨᱟ ᱠᱟᱱᱟᱭ, ᱟᱨ ᱩᱱᱠᱩᱣᱟᱜ ᱡᱚᱜᱟᱲ ᱡᱚᱛᱚᱱ ᱫᱚ ᱟᱢ ᱦᱟᱛᱟᱣ ᱦᱩᱭᱩᱜ ᱛᱟᱢᱟ᱾ ᱟᱫᱚ ᱚᱱᱟ ᱤᱭᱟᱹ ᱛᱮᱵᱚᱱ ᱧᱮᱞᱟ ᱡᱮ ᱱᱚᱜᱼᱚᱭ ᱟᱵᱚᱣᱟᱜ ᱚᱲᱟᱜ ᱨᱮ ᱪᱮᱫ ᱠᱚ ᱢᱮᱛᱟᱜᱼᱟ, ᱥᱚᱱᱟ ᱫᱟᱱᱟ ᱢᱮᱱᱟᱜ, ᱟᱵᱚᱣᱟᱜ ᱚᱲᱟᱜ ᱨᱮᱱᱟᱜ ᱫᱷᱚᱱ ᱥᱚᱢᱯᱚᱛᱤ ᱢᱮᱱᱟᱜ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱦᱩᱭᱩᱜ ᱠᱟᱱᱟ ᱪᱟᱸᱫᱚ ᱵᱟᱵᱟ᱾ ᱫᱚᱥᱟᱨ ᱠᱟᱛᱷᱟ ᱫᱚ ᱦᱩᱭᱩᱜ ᱠᱟᱱᱟ ᱱᱩᱠᱩ ᱢᱟᱱᱣᱟ ᱠᱚ, ᱱᱩᱠᱩ ᱜᱷᱟᱨᱚᱸᱡᱽ ᱨᱮ ᱛᱤᱱᱟᱹᱜ ᱢᱮᱱᱟᱜ ᱠᱚ, ᱩᱱᱠᱩ ᱧᱮᱞ ᱡᱩᱛ ᱠᱚ᱾ ᱛᱚᱵᱮ ᱦᱮᱸ, ᱴᱟᱠᱟ ᱯᱚᱭᱥᱟ, ᱫᱷᱚᱱ ᱫᱚᱣᱞᱚᱛ, ᱱᱚᱣᱟ ᱛᱮᱫᱚ ᱟᱵᱚᱣᱟᱜ ᱜᱷᱟᱨᱚᱸᱡᱽ ᱡᱮᱢᱚᱱ ᱪᱟᱞᱟᱜ, ᱱᱚᱣᱟ ᱛᱮᱫᱚ ᱡᱮᱢᱚᱱ ᱟᱵᱚ ᱵᱚᱱ ᱠᱩᱥᱤ ᱨᱟᱹᱥᱠᱟᱹᱜ, ᱢᱮᱱᱠᱷᱟᱱ ᱤᱥᱥᱚᱨ ᱵᱟᱵᱟ ᱥᱮ ᱪᱟᱸᱫᱚ ᱵᱟᱵᱟ ᱟᱨ ᱱᱩᱠᱩ ᱛᱤᱱᱟᱹᱜ ᱦᱚᱲ ᱠᱚ ᱢᱮᱱᱟᱜ ᱠᱚᱣᱟ, ᱱᱩᱠᱩᱢ ᱦᱤᱲᱤᱧ ᱞᱮᱠᱚ ᱠᱷᱟᱡ ᱟᱢᱟᱜ ᱡᱤᱱᱫᱜᱤ ᱫᱚ ᱪᱟᱵᱟᱭᱮᱱᱟ᱾ ᱟᱫᱚ ᱱᱚᱣᱟ ᱩᱯᱟᱹᱥ ᱚᱠᱛᱮ ᱨᱮ, ᱱᱚᱣᱟ ᱯᱟᱹᱦᱤᱞ ᱟᱴᱷᱣᱟᱨ ᱨᱮ ᱜᱤᱨᱡᱟᱹ ᱜᱚᱜᱚᱭ ᱫᱤᱥᱟᱹ ᱟᱵᱚᱱ ᱠᱟᱱᱟ ᱡᱮ ᱡᱟᱦᱟᱸ ᱨᱮᱜᱮᱢ ᱛᱟᱦᱮᱱ, ᱤᱥᱥᱚᱨ ᱫᱚ ᱟᱞᱚᱢ ᱦᱤᱲᱤᱧᱮᱭᱟ, ᱟᱢᱨᱮᱱ ᱵᱚᱭᱦᱟ ᱢᱤᱥᱨᱟ ᱩᱱᱠᱩ ᱫᱚ ᱟᱞᱚᱢ ᱦᱤᱲᱤᱧ ᱠᱚᱣᱟ᱾ ᱮᱱᱛᱮᱫ ᱴᱟᱠᱟ ᱯᱚᱭᱥᱟ ᱫᱚ ᱦᱤᱡᱩᱜᱼᱟ ᱪᱟᱞᱟᱜᱼᱟ, ᱫᱷᱚᱱ ᱫᱚᱣᱞᱚᱛ ᱫᱚ ᱦᱤᱡᱩᱜᱼᱟ ᱪᱟᱞᱟᱜᱼᱟ, ᱢᱮᱱᱠᱷᱟᱱ ᱱᱩᱠᱩ ᱥᱚᱸᱜᱮ ᱟᱢ ᱡᱟᱦᱟᱸ ᱥᱚᱸᱜᱮ ᱮᱢ ᱫᱩᱲᱩᱵ ᱛᱤᱸᱜᱩᱜ ᱠᱟᱱᱟ, ᱱᱩᱠᱩ ᱠᱚ ᱪᱟᱞᱟᱣ ᱞᱮᱱᱠᱷᱟᱡ ᱱᱩᱠᱩ ᱫᱚ ᱵᱟᱠᱚ ᱦᱤᱡᱩᱜᱼᱟ᱾